ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱥᱮᱛᱟᱜ ᱵᱮᱲᱟ ᱠᱷᱚᱱ ᱜᱮ ᱵᱷᱤᱰᱤᱭᱳ ᱮᱛᱚᱦᱚᱵ ᱮᱫ ᱤᱧ᱾ ᱟᱨ ᱥᱮᱛᱟᱜ ᱵᱚᱞᱛᱮ ᱱᱤᱛᱚᱜ ᱫᱚ 12ᱴᱟ ᱵᱟᱡᱟᱜ ᱠᱟᱱᱟ, ᱥᱟᱹᱜᱩᱱ ᱥᱮᱛᱟᱜ᱾ ᱟᱨ ᱠᱤᱪᱷᱩ ᱜᱷᱟᱹᱲᱤᱡ ᱯᱚᱨᱮ ᱫᱚ ᱛᱤᱠᱤᱱᱚᱜᱼᱟ ᱱᱟᱦᱟᱜ᱾ ᱟᱨ ᱧᱮᱞ ᱫᱟᱲᱮᱭᱟᱜ ᱠᱟᱱᱟ ᱯᱮ, ᱯᱩᱨᱟᱹ ᱥᱟᱡ ᱥᱟᱯᱲᱟᱣ ᱠᱟᱛᱮ ᱨᱮᱰᱤ᱾ ᱟᱨ ᱱᱚᱱᱛᱮ ᱱᱚᱜᱼᱚᱭ ᱵᱤᱴᱤ ᱟᱡ ᱵᱟᱵᱟ ᱦᱚᱸ ᱢᱮᱱᱟᱭᱟ᱾ ᱟᱨ ᱛᱮᱦᱮᱧ ᱜᱮ ᱱᱚᱰᱮ ᱠᱳᱞᱠᱟᱛᱟ ᱨᱮ ᱞᱟᱥᱴ ᱫᱤᱱ᱾ ᱞᱟᱥᱴ ᱫᱤᱱ, ᱛᱮᱦᱮᱧ ᱫᱚ ᱚᱲᱟᱜ ᱞᱮ ᱪᱟᱞᱟᱜ ᱠᱟᱱᱟ᱾ ᱦᱳᱭ, ᱛᱮᱦᱮᱧ ᱪᱟᱞᱟᱜ ᱠᱟᱱᱟᱞᱮ᱾ ᱛᱚ ᱢᱟ ᱢᱚᱱᱮ ᱯᱩᱨᱟᱹ ᱜᱚᱥᱚ ᱪᱟᱵᱟ ᱟᱠᱟᱱᱟ᱾ ᱟᱨ ᱵᱤᱴᱤ ᱧᱮᱞ ᱛᱟᱵᱚᱱ ᱯᱮ, ᱞᱚᱜᱚᱱᱚᱜ ᱠᱟᱱᱟᱭ᱾ ᱱᱤᱛᱚᱜ ᱵᱟᱭ ᱵᱩᱡᱷᱟᱹᱣ ᱫᱟᱲᱮᱭᱟᱜ ᱠᱟᱱᱟ, ᱩᱱᱤ ᱫᱚ ᱵᱷᱟᱵᱤᱜ ᱠᱟᱱᱟ ᱫᱟᱬᱟᱱ ᱪᱟᱞᱟᱜ ᱦᱩᱭᱩᱜ ᱠᱟᱱᱟ ᱟᱨ ᱢᱤᱫ ᱡᱟᱭᱜᱟ᱾ ᱛᱚ ᱦᱳᱭ, ᱱᱤᱛᱚᱜ ᱜᱮ ᱜᱟᱹᱰᱤ ᱵᱩᱠ ᱦᱩᱭ ᱪᱟᱵᱟ ᱠᱟᱱᱟ, ᱩᱰᱩᱠᱚᱜ ᱠᱟᱱᱟᱞᱮ ᱱᱟᱦᱟᱜ᱾ ᱛᱚ ᱱᱤᱛᱚᱜ ᱠᱷᱚᱱ ᱧᱮᱞ ᱛᱟᱵᱚᱱ ᱯᱮ, ᱠᱟᱹᱴᱤᱡ ᱠᱟᱹᱴᱤᱡ ᱫᱮᱠᱷᱟᱭ ᱯᱮ ᱞᱤᱧ ᱱᱟᱦᱟᱜ᱾ ᱟᱨ ᱱᱚᱣᱟ ᱞᱟᱦᱟᱨᱮ ᱡᱚᱛᱚ ᱱᱚᱰᱮᱱᱟᱜ ᱵᱞᱚᱜ, ᱢᱟᱢᱚ ᱚᱲᱟᱜ ᱨᱮᱱᱟᱜ ᱵᱞᱚᱜ, ᱚᱱᱟ ᱠᱚ ᱟᱲᱟᱜ ᱟᱠᱟᱫ ᱞᱤᱧ ᱱᱟᱦᱟᱜ᱾ ᱚᱱᱟ ᱠᱚ ᱚᱠᱚᱭ ᱠᱚ ᱵᱟᱯᱮ ᱧᱮᱞ ᱟᱠᱟᱫᱟ, ᱧᱮᱞ ᱛᱟᱵᱚᱱ ᱯᱮ᱾ ᱟᱵᱟᱨ ᱦᱤᱡᱩᱜ ᱟᱹᱞᱤᱧ ᱱᱟᱦᱟᱜ᱾ ᱴᱟᱴᱟ᱾ ᱴᱟᱴᱟ᱾ ᱟᱢ ᱞᱟᱛᱟᱨ ᱚᱵᱫᱤ ᱵᱟᱝ ᱪᱟᱞᱟᱜᱼᱟ? ᱦᱮᱸ, ᱪᱟᱞᱟᱜ ᱤᱧ ᱛᱚ, ᱪᱚᱞᱚ᱾ ᱪᱚᱞᱚ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱟᱵᱟᱨ ᱮᱠᱞᱟ ᱩᱛᱟᱹᱨᱚᱜ ᱟᱢ᱾ ᱟᱨ ᱠᱤᱪᱷᱩ ᱫᱤᱱ ᱯᱚᱨᱮ ᱜᱮ ᱦᱤᱡᱩᱜ ᱟᱹᱞᱤᱧ ᱱᱟᱦᱟᱜ, ᱫᱮᱠᱷᱤ᱾ ᱛᱚ ᱱᱚᱜᱼᱚᱭ ᱧᱮᱞ ᱛᱟᱵᱚᱱ ᱯᱮ ᱛᱤᱱᱟᱹᱜ ᱜᱟᱱ ᱥᱟᱢᱟᱱ᱾ ᱟᱨ ᱱᱚᱣᱟ ᱠᱚᱨᱮᱱᱟᱜ ᱡᱷᱚᱛᱚ ᱢᱟᱱᱮ ᱵᱟᱝ ᱫᱮᱠᱷᱟ ᱠᱟᱜ ᱯᱮ, ᱚᱱᱟ ᱨᱮᱱᱟᱜ ᱚᱲᱟᱜ ᱨᱮ ᱥᱮᱱ ᱠᱟᱛᱮ ᱫᱮᱠᱷᱟ ᱯᱮ ᱤᱧ ᱱᱟᱦᱟᱜ᱾ ᱟᱨ ᱱᱚᱣᱟ ᱨᱮᱱᱟᱜ ᱞᱟᱦᱟ ᱵᱞᱚᱜ ᱨᱮᱜᱮ ᱧᱟᱢ ᱟᱯᱮ ᱱᱟᱦᱟᱜ, ᱮᱰ ᱟᱹᱧ ᱱᱟᱦᱟᱜ ᱢᱤᱫᱴᱟᱝ ᱵᱞᱚᱜ ᱨᱮ᱾ ᱟᱨ ᱵᱟᱯᱨᱮ, ᱨᱤᱢᱤᱞᱮᱜᱼᱟᱭ ᱵᱟᱝ? ᱫᱟᱜ ᱠᱮᱜᱼᱟᱭ ᱥᱮ ᱪᱮᱫ? ᱟᱨ ᱡᱷᱤᱯᱤᱨ ᱡᱷᱤᱯᱤᱨ ᱫᱟᱜ ᱦᱚᱸ ᱫᱟᱜ ᱡᱟᱹᱲᱤ ᱩᱛᱟᱹᱨ ᱠᱮᱜᱼᱟᱭ᱾ ᱛᱚ ᱞᱚᱜᱚᱱ ᱞᱚᱜᱚᱱ ᱱᱤᱛᱚᱜ ᱜᱟᱹᱰᱤ ᱨᱮ ᱫᱮᱡ ᱦᱩᱭᱩᱜᱼᱟ, ᱜᱟᱹᱰᱤ ᱵᱩᱠᱤᱝ ᱦᱩᱭ ᱪᱟᱵᱟ ᱟᱠᱟᱱᱟ᱾ ᱟᱨ ᱱᱚᱜᱼᱚᱭ ᱢᱟ ᱟᱨ ᱥᱳᱱᱟ ᱫᱚ ᱞᱟᱦᱟ ᱩᱛᱟᱹᱨ ᱟᱠᱟᱱᱟ ᱠᱤᱱ, ᱟᱨ ᱟᱹᱞᱤᱧ ᱫᱚ ᱵᱟᱹᱭ ᱵᱟᱹᱭ ᱛᱮ ᱪᱟᱞᱟᱜ ᱠᱟᱱᱟᱞᱤᱧ ᱟᱨᱠᱤ᱾ ᱛᱚ ᱪᱚᱞᱚ ᱜᱟᱹᱰᱤ ᱨᱮ ᱫᱮᱡ ᱠᱟᱛᱮ ᱨᱚᱯᱚᱲ ᱦᱩᱭᱩᱜ ᱠᱟᱱᱟ, ᱠᱟᱨᱚᱱ ᱫᱚᱢᱮ ᱜᱮ ᱫᱟᱜ ᱞᱟᱹᱜᱤᱫ ᱱᱤᱛᱚᱜ ᱵᱚᱛᱚᱨ ᱜᱮ ᱵᱩᱡᱷᱟᱹᱜ ᱠᱟᱱᱟ᱾ ᱜᱟᱹᱰᱤ ᱦᱚᱸ ᱦᱮᱡ ᱥᱮᱴᱮᱨ ᱟᱠᱟᱱᱟ, ᱵᱷᱟᱹᱜᱤᱭᱮᱱᱟ᱾ ᱦᱟᱯᱮ, ᱦᱟᱯᱮ, ᱦᱟᱯᱮ᱾ ᱪᱟᱛᱚᱢ ᱱᱟ ᱟᱢᱟᱜ ᱚᱱᱟ ᱵᱮᱜᱽ ᱨᱮ ᱛᱟᱦᱮᱸ ᱞᱮᱱᱟ᱾ ᱦᱟᱱᱟ, ᱦᱟᱱᱟ, ᱦᱟᱱᱟ ᱥᱮᱱ ᱨᱮ, ᱦᱟᱱᱟ ᱥᱮᱱ ᱨᱮ, ᱦᱟᱱᱟ᱾ ᱴᱟᱴᱟ᱾ ᱴᱟᱴᱟ ᱵᱤᱴᱤ, ᱴᱟᱴᱟ᱾ ᱴᱟᱴᱟ᱾ 4367, 4367. ᱢᱟᱢᱟ᱾ ᱢᱟᱢᱟ, ᱟᱵᱟᱨ ᱦᱤᱡᱩᱜ ᱟᱹᱞᱤᱧ ᱦᱟᱸᱜ᱾ ᱟᱨ ᱠᱤᱪᱷᱩ ᱫᱤᱱ ᱯᱚᱨᱮ ᱫᱚ ᱨᱟᱜ ᱩᱛᱟᱹᱨᱟ, ᱦᱮᱸ? ᱱᱤᱛᱚᱜ ᱫᱚ ᱵᱟᱭ ᱵᱩᱡᱷᱟᱹᱣ ᱫᱟᱲᱮᱭᱟᱜ ᱠᱟᱱᱟ᱾ ᱟᱨ ᱠᱤᱪᱷᱩ ᱫᱤᱱ ᱯᱚᱨᱮ ᱫᱚ ᱞᱟᱹᱭᱟ, "ᱤᱧ ᱫᱚ ᱵᱟᱝ ᱪᱟᱞᱟᱜ ᱟᱹᱧ᱾" ᱱᱚᱰᱮ ᱡᱟ ᱢᱚᱡᱟ ᱵᱩᱡᱷᱟᱹᱜᱼᱟ, ᱟᱨ ᱪᱟᱞᱟᱜ ᱩᱱᱤ᱾ ᱴᱷᱤᱠ ᱜᱮᱭᱟ, ᱪᱚᱞᱚ᱾ ᱠᱤᱨᱤᱧᱟᱭᱟ ᱠᱚ ᱯᱷᱟᱴᱟᱯᱷᱟᱴ, ᱦᱟᱱᱟ ᱱᱟᱦᱟ ᱠᱤᱨᱤᱧᱟᱭᱟ ᱠᱚ᱾ ᱟᱨ ᱟᱞᱟᱝ ᱢᱟ ᱵᱟᱞᱟᱝ ᱠᱤᱨᱤᱧᱟᱭᱟ ᱞᱟᱝ ᱱᱟ᱾ ᱱᱤᱦᱟᱹᱛ ᱱᱟ ᱩᱱᱤ ᱞᱟᱹᱭᱟ, ᱟᱡ ᱛᱮᱜᱮ ᱞᱟᱹᱭᱟ, "ᱤᱧ ᱫᱚ ᱵᱟᱹᱧ ᱪᱟᱞᱟᱜ ᱤᱧ᱾" ᱴᱷᱤᱠ ᱜᱮᱭᱟ, ᱦᱮᱸ᱾ ᱦᱳᱭ᱾ ᱫᱟᱜ ᱦᱚᱸ ᱫᱟᱜ ᱠᱮᱜᱼᱟᱭ᱾ ᱫᱟᱜ ᱠᱮᱜᱼᱟᱭ᱾ ᱵᱷᱟᱹᱜᱤ ᱵᱚᱞᱚᱭᱮᱱᱟ ᱵᱟᱝ? ᱢᱟᱱᱮ ᱜᱟᱹᱰᱤ ᱦᱮᱡ ᱠᱟᱛᱮ ᱛᱟᱦᱮᱸ ᱞᱮᱱᱟ ᱚᱱᱟ ᱜᱟᱹᱰᱤ, ᱟᱨ ᱵᱟᱝᱠᱷᱟᱱ ᱫᱟᱜ ᱨᱮ ᱞᱚᱦᱚᱫ ᱩᱛᱟᱹᱨ ᱮᱱᱟ᱾ ᱞᱚᱦᱚᱫ ᱩᱛᱟᱹᱨ ᱠᱚᱜᱼᱟ ᱞᱮ᱾ ᱛᱚ ᱴᱷᱤᱠ ᱜᱮᱭᱟ, ᱮᱠᱵᱟᱨ ᱥᱮᱴᱮᱨ ᱠᱟᱛᱮ ᱛᱟᱨᱯᱚᱨᱮ ᱥᱴᱮᱥᱚᱱ ᱨᱮ ᱥᱮᱴᱮᱨ ᱠᱟᱛᱮ ᱫᱮᱠᱷᱟᱜ ᱠᱟᱱᱟ ᱵᱚᱱ᱾ ᱴᱷᱤᱠ ᱜᱮᱭᱟ᱾ ᱛᱚ ᱱᱤᱛᱚᱜ ᱯᱷᱟᱭᱱᱟᱞᱤ ᱜᱟᱹᱰᱤ ᱨᱮ ᱫᱮᱡ ᱦᱩᱭ ᱠᱟᱱᱟᱞᱮ᱾ ᱟᱨ ᱟᱞᱚᱯᱮ ᱞᱟᱹᱭᱟ ᱱᱤᱭᱟᱹ ᱵᱟᱨ ᱪᱟᱞᱟᱣ ᱵᱟᱞᱟ ᱥᱤᱴ ᱴᱟ ᱵᱮᱥ ᱵᱟᱝ᱾ ᱱᱚᱜᱼᱚᱭ ᱧᱮᱞ ᱛᱟᱵᱚᱱ ᱯᱮ, ᱢᱟᱱᱮ ᱡᱮᱴᱟ ᱢᱤᱫ ᱡᱟᱭᱜᱟ ᱨᱮ ᱛᱟᱦᱮᱱ ᱜᱮᱭᱟ ᱡᱚᱭᱮᱱᱴ ᱵᱟᱞᱟ, ᱚᱱᱟᱴᱟ ᱵᱮᱥ ᱜᱮᱭᱟ᱾ ᱟᱨ ᱱᱚᱣᱟ ᱢᱟᱱᱮ ᱟᱞᱜᱟ ᱟᱞᱜᱟ ᱢᱮᱱᱟᱜᱼᱟ ᱥᱮ᱾ ᱟᱹᱰᱤ ᱠᱚᱱᱡᱮᱥᱴᱮᱰ ᱞᱮᱠᱟ ᱵᱩᱡᱷᱟᱹᱜ ᱠᱟᱱᱟ᱾ ᱤᱱ ᱦᱤᱞᱳᱜ ᱟᱞᱮ ᱯᱮ ᱦᱚᱲ ᱛᱤᱱᱟᱹᱜ ᱟᱨ ᱵᱷᱤᱴᱤ ᱥᱟᱶᱛᱮ ᱫᱩᱲᱩᱵ ᱠᱟᱱ ᱛᱟᱦᱮᱱᱟ, ᱛᱟᱦᱚᱸ ᱡᱟᱭᱜᱟ ᱦᱩᱭᱩᱜ ᱠᱟᱱ ᱛᱟᱦᱮᱱᱟ᱾ ᱱᱤᱛᱚᱜ ᱢᱟ ᱡᱟᱭᱜᱟ ᱜᱮ ᱵᱟᱝ ᱦᱩᱭᱩᱜ ᱠᱟᱱᱟ᱾ ᱦᱳᱭ, ᱱᱤᱛᱚᱜ ᱪᱮᱭᱟᱨ ᱵᱟᱞᱟ᱾ ᱮᱠᱪᱩᱭᱟᱞ ᱪᱮᱭᱟᱨ ᱵᱟᱞᱟ᱾ 2AC ᱚᱱᱟ ᱫᱚ ᱪᱮᱭᱟᱨ ᱵᱟᱞᱟ ᱛᱟᱦᱮᱱ ᱜᱮᱭᱟ᱾ ᱱᱚᱝᱠᱟᱱᱟᱜ ᱮᱠᱪᱩᱭᱟᱞᱤ ᱜᱮ ᱡᱚᱱᱚᱥᱚᱛᱟᱵᱫᱤ ᱨᱮᱫᱚ ᱱᱚᱝᱠᱟ ᱛᱟᱦᱮᱱ ᱠᱟᱛᱷᱟ, ᱠᱤᱱᱛᱩ ᱢᱟᱲᱟᱝ ᱫᱷᱟᱣ ᱠᱚ ᱧᱮᱞ ᱟᱠᱟᱫ ᱯᱮ ᱥᱮ ᱵᱟᱝᱟ, ᱚᱱᱠᱟᱱᱟᱜ ᱟᱞᱮ ᱯᱟᱸᱡᱟᱭᱮᱫ ᱛᱟᱦᱮᱱᱟ, ᱠᱤᱱᱛᱩ ᱱᱚᱝᱠᱟᱱᱟᱜ ᱵᱟᱝ ᱧᱟᱢ ᱞᱮᱱᱟ᱾ ᱟᱫᱚ ᱟᱨ ᱡᱚ ᱦᱮ ᱥᱚ ᱦᱮ᱾ ᱟᱨ ᱱᱚᱜᱼᱚᱭ ᱧᱮᱞ ᱛᱟᱵᱚᱱ ᱯᱮ, ᱢᱟᱱᱮ ᱮᱛᱚ ᱩᱫᱽᱜᱟᱹᱨ ᱵᱩᱡᱷᱟᱹᱜ ᱠᱟᱱᱟ, ᱯᱟᱝᱠᱷᱟ ᱩᱰᱩᱠ ᱠᱟᱱᱟᱞᱤᱧ, ᱢᱮᱱᱠᱷᱟᱱ ᱯᱟᱝᱠᱷᱟ ᱫᱚ ᱱᱩᱭ ᱜᱮ ᱡᱚᱢᱮᱜᱼᱟᱭ᱾ ᱩᱱᱤ ᱵᱟᱭ ᱮᱢᱚᱜᱼᱟ᱾ ᱠᱟᱹᱴᱤᱡ ᱪᱩᱞᱩᱝ ᱦᱚᱭ ᱠᱚ, ᱠᱟᱹᱴᱤᱡ ᱪᱩᱞᱩᱝ ᱤᱨᱪᱤ ᱟᱹᱞᱤᱧ ᱱᱟ, ᱩᱱᱤ ᱵᱟᱭ ᱮᱢᱚᱜᱼᱟ ᱛᱚ᱾ ᱩᱱᱤ ᱟᱡᱟᱜ ᱠᱟᱹᱢᱤ ᱨᱮ ᱟᱡ ᱵᱮᱥᱛᱚ ᱜᱮᱭᱟ ᱱᱟ᱾ ᱟᱨ ᱦᱳᱭ, ᱧᱮᱞ ᱞᱮᱜᱮ ᱵᱚᱱ ᱛᱤᱨᱮ ᱜᱟᱹᱰᱤ ᱟᱲᱟᱜᱮᱜᱼᱟ ᱱᱟ, ᱫᱚᱢᱮ ᱩᱫᱽᱜᱟᱹᱨ ᱵᱩᱡᱷᱟᱹᱜ ᱠᱟᱱᱟ᱾ ᱚᱞᱨᱮᱰᱤ ᱰᱮᱨᱤ ᱦᱩᱭ ᱟᱠᱟᱱᱟ᱾ ᱦᱳᱭ, 1 ᱜᱷᱚᱱᱴᱟ ᱜᱟᱱ ᱞᱮᱴ ᱨᱮ ᱪᱟᱹᱞᱩᱜ ᱠᱟᱱᱟ᱾ ᱪᱚᱞᱚ, ᱠᱟᱹᱴᱤᱡ ᱠᱟᱹᱴᱤᱡ ᱫᱮᱠᱷᱟᱭ ᱯᱮᱭᱟᱞᱤᱧ ᱱᱟᱦᱟᱜ ᱛᱤᱨᱮ ᱥᱮᱴᱮᱨᱚᱜ ᱠᱟᱱᱟᱞᱤᱧ᱾ 4:40 ᱨᱮᱢᱟ ᱴᱟᱭᱤᱢ ᱛᱟᱦᱮᱸ ᱞᱮᱱᱟ, ᱟᱡᱟᱜ ᱴᱟᱭᱤᱢ 4:30 ᱥᱮ 4:31᱾ ᱛᱚ ᱟᱥᱟᱭᱟᱹᱧ 5ᱴᱟ ᱥᱩᱫᱷᱟᱹ ᱥᱮᱴᱮᱨ ᱜᱚᱫᱟᱭ ᱱᱟᱜ᱾ 5:30 ᱞᱮᱠᱷᱟᱱ ᱦᱚᱸ ᱵᱟᱲᱟᱭ ᱜᱮᱭᱟᱢ ᱛᱟᱦᱞᱮ, ᱤᱭᱩᱡᱩᱣᱟᱞ ᱰᱮᱨᱤ ᱠᱟᱛᱮ ᱜᱮ ᱪᱟᱹᱞᱩ ᱠᱟᱱᱟ᱾ ᱛᱚ ᱪᱚᱞᱚ, ᱡᱟᱹᱥᱛᱤ ᱵᱟᱵᱚᱱ ᱨᱚᱯᱚᱲᱟ, ᱟᱨ ᱨᱚᱲ ᱦᱚᱸ ᱢᱟᱱᱮ ᱩᱫᱽᱜᱟᱹᱨ ᱵᱩᱡᱷᱟᱹᱜ ᱠᱟᱱᱟ ᱥᱮ, ᱵᱮᱥ ᱵᱟᱝ ᱵᱩᱡᱷᱟᱹᱜ ᱠᱟᱱᱟ᱾ ᱜᱟᱹᱰᱤ ᱪᱟᱹᱞᱩ ᱞᱮᱠᱷᱟᱱ ᱠᱟᱹᱴᱤᱡ ᱪᱩᱞᱩᱝ ᱥᱩᱠ ᱵᱩᱡᱷᱟᱹᱜᱼᱟ᱾ ᱦᱳᱭ, ᱟᱨ ᱜᱟᱹᱰᱤ ᱪᱟᱹᱞᱩ ᱞᱮᱠᱷᱟᱱ ᱱᱩᱭ ᱦᱚᱸ ᱠᱟᱹᱴᱤᱡ ᱡᱚᱢ ᱵᱟᱲᱟ ᱦᱚᱪᱚ ᱡᱟᱹᱯᱤᱫ ᱦᱚᱪᱚᱭᱤᱧ ᱦᱟᱸᱜ᱾ ᱛᱚ ᱴᱷᱤᱠ ᱜᱮᱭᱟ, ᱛᱟᱞᱟ ᱛᱟᱞᱟ ᱨᱮ ᱫᱮᱠᱷᱟᱭ ᱯᱮᱭᱟᱹᱧ ᱦᱟᱸᱜ᱾ ᱛᱚ ᱯᱷᱟᱭᱱᱟᱞᱤ ᱚᱲᱟᱜ ᱛᱮ ᱥᱮᱴᱮᱨ ᱦᱩᱭ ᱠᱟᱱᱟᱞᱮ ᱱᱟᱦᱟᱜ᱾ ᱟᱨ ᱟᱞᱚᱯᱮ ᱞᱟᱹᱭᱟ, ᱴᱨᱮᱱ ᱮᱛᱚ ᱞᱮᱴ ᱛᱟᱦᱮᱸ ᱞᱮᱱᱟ, ᱢᱟᱱᱮ 5ᱴᱟ ᱨᱮ ᱥᱮᱴᱮᱨ ᱦᱚᱲ ᱱᱤᱛᱚᱜ 7ᱴᱟ ᱵᱟᱡᱟᱜ ᱠᱟᱱᱟ, ᱥᱮᱴᱮᱨᱚᱜ ᱠᱟᱱᱟᱞᱮ᱾ ᱟᱨ ᱱᱚᱜᱼᱚᱭ ᱵᱤᱴᱤ ᱫᱚ ᱯᱩᱨᱟᱹ ᱡᱟᱹᱯᱤᱫ ᱩᱛᱟᱹᱨ ᱟᱠᱟᱫᱟᱭ, ᱚᱱᱟ ᱠᱷᱟᱹᱛᱤᱨ ᱛᱮ ᱡᱩᱨ ᱡᱩᱨ ᱛᱮ ᱵᱟᱝ ᱨᱚᱲ ᱫᱟᱲᱮᱭᱟᱜ ᱠᱟᱹᱱᱟᱹᱧ᱾ ᱟᱨ ᱚᱲᱟᱜ ᱨᱮᱱᱟᱜ ᱦᱟᱞ ᱫᱮᱠᱷᱟᱭ ᱯᱮ, ᱱᱚᱜᱼᱚᱭ ᱱᱚᱣᱟ ᱫᱚ ᱵᱮᱰ ᱫᱚ ᱛᱩᱞ ᱠᱟᱛᱮ ᱜᱮ ᱥᱮᱱ ᱞᱮᱱ ᱛᱟᱦᱮᱱᱟᱞᱤᱧ, ᱱᱚᱜᱼᱚᱭ ᱡᱮ ᱫᱟᱜᱟᱭ ᱚᱱᱟ ᱠᱷᱟᱹᱛᱤᱨ ᱛᱮ᱾ ᱱᱚᱜᱼᱚᱭ ᱞᱟᱛᱟᱨ ᱨᱮ ᱜᱤᱛᱤᱡ ᱠᱟᱱᱟᱞᱤᱧ ᱥᱮ, ᱛᱚ ᱛᱟᱞᱟ ᱛᱟᱞᱟ ᱨᱮ ᱚᱱᱛᱮ ᱨᱮ ᱚᱱᱟ ᱜᱨᱤᱞ ᱨᱮ ᱫᱟᱜ ᱪᱷᱤᱴᱟᱹ ᱢᱟᱨᱟᱭ ᱜᱮᱭᱟ᱾ ᱦᱮᱸ᱾ ᱟᱨ ᱢᱤᱫ ᱡᱚᱠᱷᱟ ᱵᱟᱹᱞᱤᱧ ᱵᱟᱲᱟᱭ ᱞᱮᱫᱼᱟ ᱞᱤᱧ, ᱢᱟ ᱛᱟᱹᱞᱤᱧ ᱢᱟ ᱫᱚᱦᱚ ᱫᱩᱲᱩᱵ ᱟᱠᱟᱱᱟᱞᱤᱧ, ᱵᱟᱱ ᱦᱚᱪᱚ ᱟᱠᱟᱫ ᱞᱤᱧ᱾ ᱦᱳᱭ, ᱛᱚ ᱛᱤᱨᱮ ᱛᱤᱨᱮ ᱫᱟᱜ, ᱮᱠᱪᱩᱭᱮᱞᱤ ᱵᱮᱞᱠᱚᱱᱤ ᱥᱮᱱ ᱡᱩᱫᱤ ᱫᱟᱜ, ᱵᱮᱞᱠᱚᱱᱤ ᱥᱮᱱ ᱡᱮ ᱵᱷᱩᱜᱟᱹᱜ ᱴᱟ ᱢᱮᱱᱟᱜᱼᱟ, ᱚᱸᱰᱮ ᱡᱩᱫᱤ ᱯᱟᱛᱟ ᱠᱚ ᱡᱚᱢᱟᱜ ᱜᱮᱭᱟ ᱥᱮ, ᱛᱚ ᱚᱱᱟ ᱫᱟᱜ ᱴᱟ ᱱᱚᱱᱛᱮ ᱨᱮ ᱦᱤᱡᱩᱜ ᱜᱮᱭᱟ, ᱚᱱᱟ ᱠᱷᱟᱹᱛᱤᱨ ᱛᱮ ᱨᱤᱠᱥ ᱵᱟᱞᱮ ᱦᱟᱛᱟᱣ ᱠᱟᱜᱼᱟ᱾ ᱱᱚᱣᱟ ᱦᱮᱡ ᱥᱟᱶᱛᱮ ᱨᱮᱜᱮ ᱪᱷᱩᱴᱟᱹᱣ ᱠᱟᱱᱟ᱾ ᱢᱟ ᱯᱷᱳᱱ ᱠᱮᱭᱟ, ᱢᱟᱱᱮ ᱟᱹᱰᱤ ᱜᱟᱱ, ᱦᱳᱭ, 7ᱴᱟ ᱵᱟᱡᱟᱜ ᱠᱟᱱᱟ ᱟᱨ ᱟᱹᱣᱨᱤ ᱯᱷᱳᱱ ᱟᱹᱞᱤᱧ, ᱦᱟᱱᱛᱮ ᱨᱮ ᱡᱮ ᱥᱮᱴᱮᱨ ᱠᱟᱱᱟᱞᱤᱧ, ᱚᱱᱟ ᱠᱷᱟᱹᱛᱤᱨ ᱛᱮ ᱢᱟ ᱯᱷᱳᱱ ᱪᱷᱩᱴᱟᱹᱣ ᱠᱟᱱᱟ᱾ ᱢᱟ ᱜᱮ᱾ ᱦᱳᱭ, ᱥᱮᱴᱮᱨ ᱮᱱᱟᱞᱮ᱾ ᱦᱳᱭ᱾ ᱦᱟᱯᱮ ᱠᱟᱹᱴᱤᱡ ᱪᱩᱞᱩᱝ ᱯᱷᱨᱮᱥ ᱞᱮᱜᱤᱧ, ᱠᱚᱞᱟᱢ ᱠᱟᱹᱱᱟᱹᱧ᱾ ᱟᱪᱪᱷᱟ᱾ ᱦᱳᱭ, ᱦᱳᱭ᱾ ᱦᱮᱡ ᱠᱟᱛᱮ ᱵᱟᱞᱮ ᱯᱷᱳᱱ ᱟᱠᱟᱫ ᱞᱮ, ᱚᱱᱟ ᱠᱷᱟᱹᱛᱤᱨ ᱛᱮ᱾ ᱠᱷᱟᱹᱞᱤ ᱵᱤᱴᱤ ᱛᱮ ᱱᱚᱰᱮ ᱜᱤᱛᱤᱡ ᱟᱭ ᱞᱟᱹᱜᱤᱫ᱾ ᱵᱟᱯᱨᱮ᱾ ᱟᱭᱳ, ᱟᱞᱮ ᱵᱟᱞᱮ ᱛᱟᱦᱮᱸ ᱞᱮᱱᱟ ᱞᱮ᱾ ᱠᱟᱹᱴᱤᱡ ᱟᱹᱲᱤ ᱪᱤᱠᱟᱹ ᱵᱟᱥᱟ ᱠᱟᱱᱟ᱾ ᱩᱱᱠᱩ ᱦᱚᱨᱚ ᱟᱠᱟᱫ ᱞᱮᱭᱟ ᱠᱚ᱾ ᱦᱮᱸ, ᱵᱷᱟᱹᱵᱤ ᱯᱮ, ᱛᱤᱱᱟᱹᱝ ᱥᱟᱯᱷᱟ ᱥᱩᱛᱨᱟᱹ ᱫᱚᱦᱚ ᱟᱠᱟᱫ ᱞᱤᱧ᱾ ᱛᱟᱦᱚᱸ ᱱᱩᱠᱤᱱ ᱦᱚᱨᱚ ᱪᱷᱩᱴᱟᱹᱣ ᱟᱠᱟᱱᱟ ᱠᱤᱱ᱾ ᱭᱟ, ᱟᱹᱵᱤᱱ ᱫᱚ ᱫᱩᱞᱟᱹᱲ ᱫᱩᱯᱲᱟᱹ ᱡᱚᱝᱟ ᱱᱚᱰᱮ ᱜᱮ ᱡᱟᱭᱜᱟ ᱧᱟᱢ ᱟᱠᱟᱫ ᱵᱤᱱ ᱫᱚ? ᱳ, ᱫᱩᱞᱟᱹᱲᱤᱭᱟᱹ᱾ ᱚᱲᱟᱜ ᱢᱟ ᱯᱷᱟᱸᱠᱟ ᱜᱮᱭᱟ᱾ ᱯᱷᱟᱭᱫᱟ ᱩᱴᱷᱟᱹᱣ᱾ ᱯᱷᱟᱭᱫᱟ ᱩᱴᱷᱟᱹᱣ᱾ ᱟᱨ ᱟᱹᱞᱤᱧ ᱢᱟ ᱵᱮᱰ ᱢᱟ ᱨᱟᱲᱟ ᱟᱠᱟᱫ ᱞᱤᱧ ᱵᱤᱴᱤ ᱠᱷᱟᱹᱛᱤᱨ ᱛᱮ, ᱛᱚ ᱚᱱᱟ ᱠᱷᱟᱹᱛᱤᱨ ᱛᱮ ᱞᱟᱛᱟᱨ ᱨᱮᱜᱮ ᱟᱴᱮᱫᱮᱭᱟ ᱞᱤᱧ ᱦᱟᱸᱜ᱾ ᱠᱷᱟᱹᱞᱤ ᱡᱟᱥᱴ ᱚᱱᱟ ᱜᱚᱫᱟᱴᱟ ᱟᱴᱮᱫᱟᱞᱤᱧ ᱵᱟᱥ᱾ ᱟᱨ ᱦᱮᱡ ᱠᱟᱛᱮ ᱱᱩᱭ ᱢᱟᱱᱮ ᱰᱨᱮᱥ ᱪᱮᱧᱡᱽ ᱨᱮᱱᱟᱜ ᱚᱠᱛᱚ ᱵᱟᱭ ᱧᱟᱢ ᱟᱠᱟᱫ᱾ ᱵᱩᱡᱷᱟᱹᱣ ᱫᱟᱲᱮᱭᱟᱜ ᱠᱟᱱᱟ ᱯᱮ, ᱟᱹᱰᱤ ᱜᱟᱱ ᱠᱟᱹᱢᱤ ᱢᱮᱱᱟᱜᱼᱟ᱾ ᱟᱨ ᱤᱧ ᱢᱟ ᱵᱤᱴᱤ ᱦᱮᱢᱮ ᱠᱟᱫᱤᱧ, ᱚᱱᱟ ᱠᱷᱟᱹᱛᱤᱨ ᱛᱮ ᱞᱚᱜᱚᱱ ᱞᱚᱜᱚᱱ ᱪᱷᱩᱴᱟᱹᱣ ᱠᱟᱱᱟ᱾ ᱧᱮᱞ ᱠᱟᱛᱮ ᱟᱞᱚᱢ ᱜᱚᱡᱮᱭᱟ᱾ ᱫᱩᱞᱟᱹᱲᱮᱫ ᱛᱟᱦᱮᱱᱟᱠᱤᱱ, ᱟᱞᱚᱢ ᱜᱚᱡᱮᱭᱟ, ᱯᱟᱯ ᱞᱟᱜᱟᱜᱼᱟ᱾ ᱛᱚ ᱴᱷᱤᱠ ᱜᱮᱭᱟ, ᱱᱚᱣᱟ ᱵᱮᱰ ᱠᱚ ᱥᱚᱡᱟᱣ ᱞᱮᱜᱮ ᱞᱤᱧ, ᱛᱟᱨᱯᱚᱨᱮ ᱟᱹᱞᱤᱧ ᱠᱟᱹᱴᱤᱡ ᱪᱩᱞᱩᱝ ᱯᱷᱨᱮᱥ ᱵᱟᱲᱟ ᱞᱮᱜᱮ ᱞᱤᱧ, ᱛᱟᱨᱯᱚᱨᱮ ᱡᱚᱢ ᱦᱚᱸ ᱦᱩᱭᱩᱜᱼᱟ ᱠᱟᱹᱴᱤᱡ, ᱵᱤᱴᱤ ᱦᱚᱸ ᱠᱟᱹᱴᱤᱡ ᱡᱚᱢ ᱦᱚᱪᱚ ᱦᱩᱭᱩᱜᱼᱟ, 7ᱴᱟ ᱵᱟᱡᱟᱣᱮᱱᱟ᱾ ᱪᱚᱞᱚ, ᱪᱚᱞᱚ᱾ ᱱᱤᱛᱚᱜ ᱫᱚ ᱵᱟᱱᱟ ᱦᱚᱲ ᱜᱮ ᱯᱷᱨᱮᱥ ᱮᱱᱟ, ᱦᱮᱸ᱾ ᱵᱟᱱᱟ ᱦᱚᱲ ᱜᱮ ᱯᱷᱨᱮᱥ ᱮᱱᱟᱞᱤᱧ᱾ ᱯᱩᱨᱟᱹ ᱩᱢ ᱩᱛᱟᱹᱨ ᱮᱱᱟᱞᱤᱧ᱾ ᱦᱳᱭ᱾ ᱦᱟᱯᱮ ᱢᱟᱢᱟ, ᱦᱟᱯᱮ᱾ ᱩᱱᱤ ᱫᱚ ᱵᱟᱨ ᱡᱟᱠᱷᱟ, ᱤᱧ ᱫᱚ ᱢᱤᱫ ᱡᱟᱠᱷᱟ᱾ ᱵᱤᱴᱤ ᱫᱚ ᱮᱠᱷᱚᱱᱳ ᱢᱤᱫ ᱡᱮᱠᱷᱟ ᱦᱚᱸ ᱵᱟᱝᱟ, ᱱᱩᱭ ᱡᱚᱸᱫᱽᱨᱟ ᱵᱤᱴᱤ ᱫᱚ ᱢᱤᱫ ᱡᱮᱠᱷᱟ ᱦᱚᱸ ᱵᱟᱝᱟ᱾ ᱠᱚᱭᱚᱜ ᱠᱟᱭ ᱢᱮ᱾ ᱩᱱᱤ ᱪᱟᱞᱟᱜ ᱠᱟᱱᱟᱭ, ᱥᱳᱱᱟ ᱪᱟᱞᱟᱜ ᱠᱟᱱᱟᱭ᱾ ᱟᱡ ᱦᱚᱸ ᱡᱚᱢᱟᱭ, ᱟᱡ ᱦᱚᱸ ᱡᱚᱢᱟᱭ᱾ ᱟᱢ ᱫᱚ ᱚᱠᱚᱭ? ᱦᱮᱸ? ᱦᱟᱯᱮ, ᱟᱢ ᱫᱚ ᱯᱚᱨᱮ ᱛᱮ᱾ ᱛᱚ ᱱᱚᱜᱼᱚᱭ ᱱᱚᱣᱟ ᱜᱮ ᱰᱤᱱᱟᱨ ᱛᱟᱹᱞᱤᱧ᱾ ᱮᱠᱮᱵᱟᱨᱮ ᱟᱹᱜᱩ ᱠᱟᱜᱼᱟ ᱞᱤᱧ ᱠᱷᱟᱹᱡᱟᱹᱲᱤ ᱟᱨ ᱥᱟᱶᱛᱮ ᱪᱮᱫ ᱦᱟᱛᱟᱣ ᱠᱟᱢ? ᱪᱚᱯ᱾ ᱚᱱᱟ ᱢᱟ ᱟᱡ ᱜᱮ ᱟᱹᱜᱩ ᱪᱟᱞᱟᱣ ᱞᱮᱱᱟᱭ, ᱤᱧ ᱢᱟ ᱞᱟᱹᱰᱩ ᱟᱹᱜᱩ ᱠᱮᱜ ᱤᱧ᱾ ᱩᱛᱩ ᱟᱹᱜᱩ ᱠᱮᱜ ᱤᱧ, ᱩᱛᱩ, ᱩᱛᱩ᱾ ᱩᱛᱩ ᱟᱹᱜᱩ ᱠᱟᱜ? ᱚ, ᱯᱞᱟᱱ ᱟᱢ ᱢᱟ ᱠᱟᱛᱮ᱾ ᱩᱛᱩ ᱵᱟᱝ ᱡᱚᱢ ᱜᱮᱭᱟᱢ᱾ ᱱᱟ, ᱱᱟ, ᱱᱤᱛᱚᱜ ᱡᱚᱢᱟᱹᱧ ᱥᱮ᱾ ᱱᱤᱛᱚᱜ ᱡᱚᱢᱟᱹᱧ᱾ ᱧᱤᱫᱟᱹ ᱵᱮᱲᱟ ᱰᱤᱱᱟᱨ ᱨᱮ ᱫᱚ ᱩᱛᱩ ᱫᱚᱨᱠᱟᱨ ᱥᱮ᱾ हिपोक्रेसी की भी एक सीमा होती है। ᱪᱮᱫ ᱠᱚᱭᱚᱜ ᱠᱟᱜ? ᱮ, ᱞᱚᱪᱟ ᱜᱚᱫ ᱠᱟᱜ, ᱞᱚᱪᱟ ᱜᱚᱫ ᱠᱟᱜ, ᱥᱚᱱᱟ᱾ ᱦᱮᱸ᱾ ᱱᱤᱛᱚᱜ ᱜᱮ ᱡᱚᱛᱚ ᱯᱩᱨᱟᱹ ᱧᱩᱨ ᱩᱛᱟᱹᱨ ᱞᱮᱜᱼᱟᱭ ᱱᱟ᱾ ᱯᱩᱨᱟᱹ, ᱢᱟᱱᱮ, ᱱᱮᱛᱟᱨ ᱫᱤᱱ ᱜᱤᱫᱽᱨᱟᱹ᱾ ᱟᱨ ᱞᱚᱪᱮ ᱡᱚᱢ ᱜᱚᱫ ᱠᱟᱜᱼᱟᱭ, ᱡᱩᱫᱤ ᱵᱟᱹᱞᱤᱧ ᱠᱚᱭᱚᱜᱟᱞᱤᱧ, ᱞᱚᱪᱟ ᱠᱟᱛᱮ ᱡᱚᱢ ᱜᱚᱫ ᱠᱟᱜᱼᱟᱭ᱾ ᱛᱚ ᱦᱳᱭ, ᱱᱚᱣᱟ ᱠᱷᱟᱹᱡᱟᱹᱲᱤ ᱛᱮᱦᱮᱧ ᱜᱮ ᱞᱟᱥᱴ ᱡᱚᱢᱮᱫ ᱞᱤᱧ ᱱᱟᱦᱟᱜ, ᱟᱵᱟᱨ ᱜᱟᱯᱟ ᱠᱷᱚᱱ ᱮᱛᱚᱦᱚᱵ ᱛᱟᱹᱞᱤᱧᱟ᱾ ᱱᱚᱰᱮ ᱛᱟᱦᱮᱸ ᱞᱮᱠᱷᱟᱱ ᱢᱟ ᱵᱷᱩᱛ ᱪᱟᱞᱟᱜ ᱜᱮ ᱛᱟᱹᱞᱤᱧᱟ ᱱᱟ᱾ ᱦᱳᱭ᱾ ᱱᱚᱰᱮ ᱛᱟᱦᱮᱸ ᱞᱮᱠᱷᱟᱱ ᱫᱚ ᱵᱟᱹᱞᱤᱧ ᱡᱚᱢᱟᱞᱤᱧ᱾ ᱢᱟᱱᱮ ᱚᱠᱚᱭ ᱠᱚ ᱞᱟᱦᱟ ᱵᱷᱤᱰᱤᱭᱳ ᱧᱮᱞ ᱟᱠᱟᱫ ᱯᱮ, ᱦᱟᱸᱰᱮ ᱪᱟᱞᱟᱣ ᱮᱱᱟᱞᱤᱧ, ᱯᱩᱨᱟᱹ ᱞᱟᱡ ᱠᱚ ᱠᱷᱟᱨᱟᱯ ᱤᱧᱟᱜ᱾ ᱱᱩᱭ ᱫᱚ ᱟᱹᱰᱤ ᱛᱟᱣ ᱪᱮᱦᱨᱟ ᱡᱚᱢᱟᱜ ᱠᱚ ᱡᱟᱹᱥᱛᱤ ᱵᱟᱹᱞᱤᱧ ᱫᱮᱠᱷᱟᱣ ᱟᱠᱟᱫ ᱞᱤᱧ, ᱦᱳᱭ᱾ ᱠᱤᱱᱛᱩ ᱥᱚᱠᱛᱚ ᱜᱮ ᱡᱚᱢᱟᱜ ᱠᱟᱱᱟᱞᱤᱧ᱾ ᱡᱚᱢ ᱢᱟ ᱫᱚ ᱯᱮᱲᱟ ᱚᱲᱟᱜ ᱪᱟᱞᱟᱣ ᱞᱮᱠᱷᱟᱱ ᱢᱟ ᱡᱚᱢ ᱢᱟ ᱦᱩᱭᱩᱜ ᱜᱮᱭᱟ᱾ ᱚᱱᱟ ᱟᱨᱠᱤ ᱢᱟᱱᱟᱭᱟᱞᱤᱧ᱾ ᱦᱳᱭ᱾ ᱵᱟᱝ ᱡᱚᱢ ᱛᱮ ᱩᱱᱟᱹᱜ ᱩᱱᱠᱩ ᱟᱹᱲᱤᱥᱚᱜᱼᱟ ᱠᱚ, ᱦᱳᱭ᱾ ᱡᱮ ᱩᱱᱟᱹᱜ ᱠᱚᱥᱴᱚ ᱠᱟᱛᱮ ᱵᱮᱱᱟᱣ ᱠᱮᱜᱼᱟ ᱞᱮ, ᱠᱤᱱᱛᱩ ᱡᱟᱢᱟ ᱛᱟᱹᱠᱤᱱ ᱫᱚ ᱵᱟᱠᱤᱱ ᱡᱚᱢᱮᱜᱼᱟ᱾ ᱡᱷᱚᱛᱚ ᱫᱤᱠᱮ दिल पे पत्थर रख के खाए हैं। ᱞᱚᱜᱚᱱ ᱨᱮᱸᱜᱮᱡ ᱠᱤᱫᱤᱧᱟ᱾ ᱟᱹᱰᱤ ᱫᱤᱱ ᱯᱚᱨᱮ ᱠᱷᱟᱹᱡᱟᱹᱲᱤ ᱡᱚᱢᱮᱜ ᱤᱧ, ᱢᱟᱱᱮ ᱱᱚᱰᱮᱱᱟᱜ᱾ ᱦᱟᱸᱰᱮ ᱪᱟᱞᱟᱣ ᱠᱟᱛᱮ ᱫᱚ ᱡᱚᱢ ᱟᱠᱟᱹᱧ᱾ ᱱᱚᱰᱮ ᱠᱷᱚᱱ ᱡᱮᱛᱮ ᱵᱟᱹᱴᱤ ᱠᱚ ᱛᱷᱟᱹᱨᱤ ᱠᱚ ᱡᱟᱦᱟᱸ ᱚᱰᱚᱠᱟᱢ ᱟᱹᱨᱩᱵ ᱵᱮᱱ᱾ ᱟᱪᱪᱷᱟ, ᱴᱷᱤᱠ ᱜᱮᱭᱟ᱾ ᱟᱹᱰᱤ ᱫᱤᱱ ᱯᱚᱨᱮ᱾ ᱦᱮᱸ᱾ ᱦᱮᱸ᱾ ᱛᱚ ᱫᱮᱠᱷᱤ ᱪᱮᱫ ᱠᱚ ᱟᱹᱜᱩ᱾ ᱵᱟᱯ ᱨᱮ, ᱵᱟᱯ ᱨᱮ, ᱵᱟᱯ ᱨᱮ, ᱪᱮᱫ ᱠᱚ ᱵᱚᱲᱟ ᱠᱚ, ᱥᱤᱸᱜᱟᱲᱟ ᱠᱚ, ᱵᱟᱵᱟ ᱨᱮ, ᱴᱮᱥᱴᱤ ᱴᱮᱥᱴᱤ᱾ ᱢᱟᱱᱮ ᱪᱮᱫᱟᱜ ᱯᱟᱜᱽᱞᱟ ᱠᱚ ᱵᱟᱹᱞᱤᱧ ᱢᱮᱛᱟ ᱞᱤᱧᱟ ᱠᱚ? ᱦᱮᱸ᱾ ᱡᱮᱛᱮᱵᱮᱞᱮ ᱰᱟᱭᱮᱴ ᱜᱮᱭᱟᱞᱤᱧ, ᱱᱚᱣᱟ ᱠᱚ ᱢᱟᱱᱮ ᱡᱮᱢᱛᱤ ᱱᱚᱣᱟ ᱫᱚ ᱵᱤᱥ ᱠᱟᱱᱟ᱾ ᱞᱟᱹᱰᱩ ᱫᱚ ᱦᱟᱱᱛᱮ ᱫᱚᱦᱚ ᱠᱟᱜ ᱢᱮ ᱵᱤᱴᱤ, ᱵᱟᱝᱠᱷᱟᱱ ᱱᱤᱛᱚᱜ ᱜᱮ ᱡᱚᱛᱚ ᱪᱷᱤᱨ ᱪᱷᱟᱵᱟ ᱪᱟᱵᱟᱜᱼᱟ᱾ ᱟᱢ ᱫᱚ, ᱟᱪᱪᱷᱟ, ᱟᱢᱟᱜ ᱫᱚ ᱪᱮᱫ? ᱟᱢ ᱫᱚ ᱮᱢ ᱠᱮᱫ ᱢᱮ ᱫᱚ ᱱᱮᱭ᱾ ᱟᱢ ᱠᱟᱹᱴᱤᱡ ᱨᱮᱥᱴ ᱦᱟᱛᱟᱣ ᱢᱮ, ᱛᱟᱨᱯᱚᱨ ᱟᱵᱟᱨ ᱡᱚᱢ ᱦᱩᱭᱩᱜᱼᱟ ᱱᱟᱦᱟᱜ᱾ ᱟᱢ ᱢᱟ ᱞᱟᱦᱟ ᱨᱮ ᱡᱚᱢᱮᱜᱼᱟ, ᱦᱚᱭ ᱞᱤᱧᱟ᱾ ᱦᱟᱱᱮ᱾ ᱠᱚᱭᱚᱜᱟᱭ, ᱯᱩᱨᱟᱹ ᱠᱚᱭᱚᱜᱟᱭ, ᱫᱮ᱾ ᱱᱟ, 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 ᱱᱟ᱾ ᱪᱮᱫ ᱵᱚᱫᱢᱟᱥ᱾ ᱞᱟᱞ ᱞᱟᱞ ᱟᱨ ᱱᱩᱭ ᱦᱚᱸ, ᱟᱡ ᱟᱭᱳ ᱦᱚᱸ, ᱵᱤᱴᱤ ᱟᱭᱳ ᱦᱚᱸ, ᱢᱟᱱᱮ, ᱱᱚᱝᱠᱟ ᱩᱛᱩ ᱵᱟᱭ ᱡᱚᱢ ᱜᱮᱭᱟ᱾ ᱦᱮᱸ᱾ ᱛᱮᱦᱮᱧ ᱫᱚ ᱵᱟᱰᱟᱭ ᱜᱮᱭᱟ, ᱱᱚᱣᱟ ᱜᱮ ᱰᱤᱱᱟᱨ᱾ ᱦᱳᱭ, ᱰᱤᱱᱟᱨ ᱨᱮᱫᱚ ᱠᱟᱹᱴᱤᱡ ᱩᱛᱩ ᱥᱟᱞᱟᱜ ᱚᱱᱟ ᱠᱚᱢ ᱜᱮ ᱢᱮᱱᱟᱜᱼᱟ, ᱵᱟᱝᱠᱷᱟᱱ ᱟᱢ ᱜᱮ ᱡᱚᱢ ᱢᱮ᱾ ᱤᱧ ᱫᱚ ᱦᱟᱞᱠᱟ ᱦᱟᱞᱠᱟ ᱮᱢ ᱞᱮᱠᱷᱟᱱ ᱜᱮ ᱦᱩᱭᱩᱜᱼᱟ, ᱨᱚᱦᱚᱲ ᱨᱚᱦᱚᱲ᱾ ᱟᱢ ᱫᱚ ᱮᱠᱴᱩ ᱫᱟᱜ ᱫᱟᱜ ᱫᱚᱨᱠᱟᱨ ᱱᱟ᱾ ᱢᱤᱠᱥᱪᱟᱨ ᱛᱟᱦᱮᱸ ᱞᱮᱱ ᱫᱚ? ᱱᱟ, ᱢᱤᱠᱥᱪᱟᱨ ᱵᱟᱹᱱᱩᱜᱼᱟ᱾ ᱧᱮᱞ ᱫᱟᱲᱮᱭᱟᱜ ᱠᱟᱱᱟ ᱯᱮ, ᱱᱚᱣᱟ ᱜᱮ ᱛᱮᱦᱮᱧᱟᱜ ᱰᱤᱱᱟᱨ᱾ ᱱᱚᱰᱮ ᱟᱹᱰᱤ ᱪᱚᱨᱚᱠ ᱪᱚᱨᱚᱠ ᱟᱭᱴᱮᱢ ᱠᱚ ᱢᱮᱱᱟᱜᱼᱟ ᱱᱟᱦᱟᱜ᱾ ᱟᱨ ᱜᱟᱯᱟ ᱠᱷᱚᱱ ᱟᱵᱟᱨ ᱮᱡ ᱤᱭᱩᱡᱩᱣᱟᱞ ᱟᱹᱞᱤᱧ ᱰᱟᱭᱮᱴ ᱨᱮ ᱛᱟᱦᱮᱱᱟᱞᱤᱧ ᱱᱟᱦᱟᱜ, ᱟᱨ ᱱᱚᱝᱠᱟ ᱡᱚᱢᱟᱜ ᱠᱚᱫᱚ ᱵᱟᱯᱮ ᱧᱮᱞ ᱫᱟᱲᱮᱭᱟᱜᱼᱟ᱾ ᱩᱱᱤᱭᱟᱜ ᱫᱚ, ᱩᱱᱤ ᱫᱚ ᱚᱱᱠᱟ ᱫᱟᱜ ᱯᱷᱟᱜ ᱵᱟᱭ ᱢᱮᱥᱟᱭ ᱜᱮᱭᱟ, ᱟᱞᱮ ᱱᱚᱛᱮ ᱨᱮᱫᱚ ᱠᱟᱹᱴᱤᱡ ᱪᱩᱞᱩᱝ ᱫᱟᱜ ᱢᱮᱥᱟᱭ ᱜᱮᱭᱟᱞᱮ᱾ ᱦᱳᱭ᱾ ᱟᱨ ᱤᱧ ᱫᱚ ᱠᱟᱹᱴᱤᱡ ᱡᱮ ᱡᱟᱨ ᱥᱴᱟᱭᱤᱞ, ᱦᱳᱭ᱾ ᱱᱩᱭ ᱫᱚ ᱟᱹᱰᱤ ᱞᱟᱹᱵᱤᱫ ᱠᱟᱛᱮ, ᱚᱱᱟ ᱨᱮᱱᱟᱜ ᱴᱮᱥᱴ ᱦᱚᱸ ᱟᱞᱜᱟ ᱵᱩᱡᱷᱟᱹᱜ ᱜᱮᱭᱟ, ᱵᱮᱥ ᱜᱮ ᱵᱩᱡᱷᱟᱹᱜ ᱜᱮᱭᱟ᱾ ᱡᱚᱢ ᱦᱚᱪᱚ ᱠᱟᱹᱫᱤᱧ, ᱚᱱᱠᱟ ᱫᱚ ᱵᱟᱝ ᱠᱟᱱᱟ, ᱵᱟᱭ ᱡᱚᱢ ᱟᱨ ᱤᱧ ᱫᱚ ᱨᱚᱦᱚᱲ ᱨᱚᱦᱚᱲ ᱡᱚᱢᱟᱹᱧ, ᱚᱱᱟ ᱨᱮᱱᱟᱜ ᱴᱮᱥᱴ ᱟᱵᱟᱨ ᱟᱞᱜᱟ ᱵᱩᱡᱷᱟᱹᱜ ᱜᱮᱭᱟ᱾ ᱛᱚ ᱦᱳᱭ᱾ ᱤᱧ ᱫᱚ ᱨᱚᱦᱚᱲ ᱠᱷᱟᱹᱞᱤ ᱠᱷᱟᱹᱡᱟᱹᱲᱤ ᱟᱨ ᱪᱮᱱᱟᱪᱩᱨ ᱡᱩᱫᱤ ᱛᱟᱦᱮᱸ ᱠᱚᱜᱼᱟ, ᱛᱚᱵᱮ ᱡᱮ ᱠᱤ ᱨᱚᱦᱚᱲ᱾ ᱛᱚ ᱴᱷᱤᱠ ᱜᱮᱭᱟ, ᱛᱚ ᱪᱚᱞᱚ, ᱦᱳᱭ᱾ ᱢᱟ ᱢᱩᱪᱟᱹᱫ ᱞᱮᱜᱮ ᱞᱟᱝ ᱱᱚᱣᱟ ᱵᱷᱤᱰᱤᱭᱳ ᱱᱚᱰᱮ ᱜᱮ᱾ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱟᱨ ᱱᱮᱠᱥᱴ ᱵᱷᱤᱰᱤᱭᱳ ᱛᱤᱥᱚᱜ ᱦᱤᱡᱩᱜᱼᱟ, ᱚᱱᱟ ᱫᱚ ᱱᱟᱦᱟᱜ ᱛᱟᱺᱜᱤ ᱨᱮᱜᱮ ᱛᱟᱦᱮᱱ ᱯᱮ᱾ ᱱᱚᱰᱮ ᱦᱮᱡ ᱞᱮᱠᱷᱟᱱ ᱠᱟᱹᱴᱤᱡ ᱪᱩᱞᱩᱝ ᱵᱞᱚᱜ ᱠᱚ ᱛᱟᱦᱮᱱ ᱠᱟᱱᱟ, ᱪᱮᱫᱟᱜ ᱢᱟᱱᱮ ᱵᱷᱤᱰᱤᱭᱳ ᱧᱮᱞ ᱞᱮᱠᱷᱟᱱ ᱯᱮ, ᱩᱱᱤ ᱯᱩᱨᱟᱹ ᱩᱱᱤ ᱜᱮ ᱥᱟᱵ ᱯᱩᱨᱟᱹ ᱟᱴᱠᱟ ᱫᱚᱦᱚ ᱦᱩᱭᱩᱜ ᱠᱟᱱ ᱛᱟᱹᱞᱤᱧᱟ᱾ ᱛᱚ ᱩᱱᱤ ᱡᱩᱫᱤ ᱠᱚᱨᱟᱣ ᱦᱚᱪᱚ ᱠᱮᱫ ᱞᱤᱧᱟ, ᱛᱟᱦᱚᱞᱮ ᱵᱷᱤᱰᱤᱭᱳ ᱠᱚᱨᱟᱣ ᱟᱹᱞᱤᱧ ᱱᱟᱦᱟᱜ, ᱵᱟᱠᱷᱟᱱ ᱱᱚᱝᱠᱟ ᱜᱮ ᱥᱚᱨᱴ ᱥᱚᱨᱴ ᱵᱷᱤᱰᱤᱭᱳ ᱦᱚᱸ ᱦᱤᱡᱩᱜ ᱛᱟᱹᱞᱤᱧᱟ᱾ ᱛᱚ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱟᱯᱮ ᱠᱚᱣᱟᱜ ᱥᱚᱨᱮᱥ ᱫᱩᱞᱟᱹᱲ ᱱᱚᱝᱠᱟ ᱜᱮ ᱮᱢ ᱤᱫᱤ ᱛᱟᱵᱚᱱ ᱯᱮ᱾ ᱞᱟᱦᱟ ᱵᱷᱤᱰᱤᱭᱳ ᱠᱚᱨᱮ ᱡᱮᱢᱛᱤ ᱮᱢ ᱟᱠᱟᱫ ᱯᱮ, ᱱᱚᱣᱟ ᱵᱷᱤᱰᱤᱭᱳ ᱮᱢ ᱠᱟᱜ ᱯᱮ᱾ ᱫᱮᱠᱷᱟᱣ ᱵᱚᱱᱟ ᱱᱮᱠᱥᱴ ᱵᱷᱤᱰᱤᱭᱳ᱾ ᱵᱟᱭ ᱵᱟᱭ, ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱟᱞᱚ ᱯᱮ ᱦᱤᱲᱤᱧᱟ᱾ ᱵᱟᱭ ᱵᱟᱭ, ᱴᱟᱴᱟ, ᱥᱟᱹᱜᱩᱱ ᱧᱤᱫᱟᱹ᱾ ᱥᱟᱹᱜᱩᱱ ᱧᱤᱫᱟᱹ ᱟᱹᱞᱤᱧᱟᱜ ᱯᱟᱦᱴᱟ ᱠᱷᱚᱱᱟᱜ᱾ ᱥᱟᱹᱜᱩᱱ ᱧᱤᱫᱟᱹ ᱟᱭᱱᱚᱢ ᱵᱤᱴᱤ, ᱥᱟᱹᱜᱩᱱ ᱧᱤᱫᱟᱹ᱾ ᱥᱟᱹᱜᱩᱱ ᱧᱤᱫᱟᱹ᱾